ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱟᱯᱮ ᱱᱤᱭᱟᱹ ᱦᱟᱹᱞᱤ ᱯᱮ ᱧᱮᱞᱮᱫ ᱜᱮ ᱛᱟᱵᱚᱱ ᱛᱟᱦᱮᱱᱟ ᱤᱭᱩᱴᱩᱵᱽ ᱠᱚᱨᱮ, ᱢᱤᱫᱴᱟᱝ ᱥᱟᱸᱫᱮᱥ ᱧᱟᱢᱚᱜ ᱠᱟᱱᱟ ᱟᱵᱚᱣᱟᱜ ᱫᱤᱥᱚᱢ ᱪᱮᱱᱮᱞ ᱯᱟᱦᱴᱟ ᱠᱷᱚᱱᱟᱜ, ᱡᱮ ᱢᱟᱹᱡᱷᱤ ᱯᱟᱨᱜᱟᱱᱟ, ᱢᱟᱹᱡᱷᱤ ᱯᱟᱨᱟᱱᱤᱠ ᱠᱚ ᱡᱩᱫᱤ ᱥᱮᱸᱜᱮᱞ ᱚᱵᱷᱤᱡᱟᱱ ᱵᱟᱠᱚ ᱜᱚᱲᱚᱣᱟᱭᱟ, ᱮᱱᱠᱷᱟᱱᱮ ᱟᱛᱟᱨ ᱠᱚᱣᱟ᱾ ᱚᱱᱟ ᱢᱟ ᱡᱚᱛᱚ ᱜᱮᱵᱚᱱ ᱵᱟᱲᱟᱭᱟ, ᱧᱩᱛᱩᱢ ᱜᱮ ᱚᱱᱠᱟ ᱧᱩᱛᱩᱢ ᱟᱠᱟᱱᱟ, ᱥᱮᱸᱜᱮᱞ ᱚᱵᱷᱤᱡᱟᱱ᱾ ᱥᱮᱸᱜᱮᱞ ᱫᱚ ᱡᱚᱛᱚᱣᱟᱜ ᱮ ᱟᱛᱟᱨᱟ, ᱚᱲᱟᱜ ᱮ ᱟᱛᱟᱨᱟ, ᱫᱩᱣᱟᱹᱨ ᱮ ᱟᱛᱟᱨᱟ, ᱟᱭᱳᱭ ᱟᱛᱟᱨᱮᱭᱟ, ᱵᱟᱵᱟᱭ ᱟᱛᱟᱨᱮᱭᱟ, ᱡᱟᱹᱛᱤᱭ ᱟᱛᱟᱨᱟ, ᱥᱟᱶᱛᱟᱭ ᱟᱛᱟᱨᱟ, ᱫᱷᱚᱨᱚᱢᱮ ᱟᱛᱟᱨᱟ, ᱡᱚᱛᱚᱣᱟᱜ ᱮ ᱟᱛᱟᱨᱟ᱾ ᱥᱮᱸᱜᱮᱞ ᱜᱮ ᱥᱮᱸᱜᱮᱞ ᱯᱟᱨᱟ᱾ ᱥᱮᱸᱜᱮᱞ᱾ ᱩᱱᱤ ᱵᱟᱭ ᱴᱷᱤᱠᱟᱹ ᱫᱟᱲᱮᱭᱟᱜ ᱠᱟᱱᱟ ᱟᱡᱟᱜ ᱡᱟᱹᱛᱤ ᱪᱮᱫ ᱠᱟᱱᱟ, ᱟᱡᱟᱜ ᱥᱟᱶᱛᱟ ᱪᱮᱫ ᱠᱟᱱᱟ, ᱟᱡᱟᱜ ᱫᱷᱚᱨᱚᱢ ᱪᱮᱫ ᱠᱟᱱᱟ, ᱟᱡᱟᱜ ᱞᱟᱠᱪᱟᱨ ᱪᱮᱫ ᱠᱟᱱᱟ, ᱪᱮᱫ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱡᱩᱫᱤ ᱴᱷᱤᱠᱟᱹ ᱠᱟᱛᱮ ᱜᱮ ᱟᱛᱟᱨᱮᱜᱼᱟ, ᱮᱱᱠᱷᱟᱱ ᱩᱱᱤ ᱫᱮᱥ ᱫᱨᱳᱦᱚ ᱠᱟᱱᱟᱭ, ᱢᱮᱱᱢᱮ ᱥᱟᱶᱛᱟ ᱵᱟᱹᱭᱨᱤ ᱠᱟᱱᱟᱭ, ᱥᱟᱶᱛᱟ ᱫᱨᱳᱦᱤ ᱠᱟᱱᱟᱭ᱾ ᱡᱩᱫᱤ ᱴᱷᱤᱠᱟᱹ ᱠᱟᱛᱮ ᱠᱟᱹᱢᱤᱭᱮᱫ ᱠᱷᱟᱱᱮ, ᱡᱟᱦᱟᱸ ᱞᱮᱠᱟ RSS ᱨᱤᱱ ᱦᱚᱲ ᱥᱚᱝᱵᱤᱫᱷᱟᱱ ᱠᱚ ᱟᱛᱟᱨ ᱠᱮᱜᱼᱟ, ᱡᱟᱦᱟᱸ ᱥᱚᱝᱵᱤᱫᱷᱟᱱ ᱠᱟᱛᱷᱟ ᱫᱤᱱ ᱦᱤᱞᱳᱜ ᱜᱮ ᱥᱟᱞᱠᱷᱟᱱ ᱢᱩᱨᱢᱩ ᱜᱚᱢᱠᱮ ᱛᱤᱠᱤᱱ ᱠᱤᱱ ᱨᱚᱲᱮᱜᱼᱟ, ᱚᱱᱟᱭ ᱟᱛᱟᱨ ᱠᱮᱜᱼᱟ᱾ ᱩᱱ ᱡᱚᱦᱚᱜ ᱢᱟ ᱪᱮᱫ ᱦᱚᱸ ᱵᱟᱹᱠᱤᱱ ᱨᱚᱲ ᱫᱟᱲᱮᱭᱟᱫ ᱜᱮᱭᱟ᱾ ᱤᱠᱷᱟᱹᱱ ᱱᱤᱛᱚᱜ ᱥᱟᱶᱛᱟ ᱥᱚᱝᱵᱤᱫᱷᱟᱱ ᱱᱩᱠᱩ ᱟᱛᱟᱨ ᱨᱮᱭᱟᱜ ᱠᱚ ᱫᱤᱲᱦᱚᱜ ᱠᱟᱱᱟ᱾ ᱥᱟᱶᱛᱟ ᱥᱚᱝᱵᱤᱫᱷᱟᱱᱮ ᱟᱛᱟᱨᱮᱜᱼᱟ, ᱮᱱᱠᱷᱟᱱ ᱥᱟᱶᱛᱟ ᱫᱨᱳᱦᱤ ᱠᱟᱱᱟᱭ ᱩᱱᱤ ᱫᱚ, ᱫᱷᱚᱨᱚᱢ ᱫᱨᱳᱦᱤ ᱠᱟᱱᱟᱭ᱾ ᱪᱮᱫ ᱞᱮᱠᱟ? ᱢᱟᱹᱡᱷᱤ ᱟᱨ ᱯᱟᱨᱟᱱᱤᱠ ᱠᱚᱜᱮ ᱛᱚ ᱥᱟᱶᱛᱟ ᱢᱟᱠᱚ ᱫᱚᱦᱚ ᱟᱠᱟᱫ᱾ ᱟᱵᱚᱣᱟᱜ ᱫᱤᱥᱚᱢ ᱪᱮᱱᱮᱞ ᱡᱟᱦᱟᱸᱭ ᱪᱟᱞᱟᱣᱮᱫᱼᱟ, ᱩᱱᱤ ᱢᱮᱱᱮᱫᱼᱟ ᱢᱟᱹᱡᱷᱤ ᱯᱟᱨᱟᱱᱤᱠ ᱠᱚᱫᱚ ᱪᱷᱩᱛ ᱪᱷᱟᱹᱴᱭᱟᱹᱨ ᱜᱩᱡᱩᱜ ᱵᱩᱨᱩᱜ ᱜᱮᱠᱚ ᱠᱟᱹᱢᱤ ᱠᱟᱱᱟ, ᱟᱨ ᱪᱮᱫ ᱦᱚᱸ ᱵᱟᱠᱚ ᱠᱟᱹᱢᱤ ᱠᱟᱱᱟ᱾ ᱮᱭᱟ ᱠᱚᱠᱞᱚ, ᱢᱟᱦᱟ ᱠᱚᱠᱞᱚ, ᱮᱭᱟ ᱫᱤᱥᱚᱢ ᱠᱚᱠᱞᱚ, ᱟᱢ ᱡᱟᱦᱟᱸ ᱡᱚᱦᱚᱜ ᱮᱢ ᱡᱟᱱᱟᱢᱮᱱᱟ, ᱟᱢ ᱦᱚᱸᱛᱚ ᱠᱚ ᱪᱷᱟᱹᱴᱭᱟᱹᱨ ᱞᱮᱫ ᱢᱮ ᱛᱟᱦᱮᱸᱫ, ᱟᱢ ᱦᱚᱸᱛᱚ ᱠᱚ ᱧᱩᱛᱩᱢ ᱞᱮᱫ ᱢᱮ ᱛᱟᱦᱮᱸᱫ᱾ ᱵᱟᱯᱞᱟ ᱵᱤᱦᱟᱹ ᱨᱮ ᱩᱱᱠᱩ ᱢᱟᱹᱡᱷᱤ, ᱩᱱᱠᱩ ᱢᱚᱬᱮ ᱦᱚᱲ ᱠᱚ ᱞᱟᱹᱠᱛᱤ ᱞᱮᱱ ᱛᱟᱦᱮᱸᱫ᱾ ᱟᱢᱟᱜ ᱵᱟᱲᱟᱭ ᱛᱟᱦᱮᱱ ᱫᱚᱨᱠᱟᱨ ᱠᱟᱱᱟ ᱱᱚᱣᱟ ᱜᱮ, ᱢᱟᱨᱟᱝ ᱟᱯᱟᱛ ᱫᱚᱭ ᱦᱩᱭᱩᱜ ᱠᱟᱱᱟ ᱩᱱᱤ ᱢᱟᱹᱡᱷᱤ ᱵᱟᱵᱟ᱾ ᱟᱹᱛᱩ ᱨᱤᱱᱤᱡ ᱢᱩᱛᱩᱞ ᱠᱷᱩᱱᱴᱤ, ᱟᱹᱛᱩ ᱨᱤᱱᱤᱡ ᱢᱟᱨᱟᱝ ᱟᱯᱟᱛ ᱫᱚᱭ ᱦᱩᱭᱩᱜ ᱠᱟᱱᱟ ᱩᱱᱤ ᱢᱟᱹᱡᱷᱤ ᱵᱟᱵᱟ᱾ ᱛᱮᱦᱮᱧ ᱟᱢ ᱱᱤᱛᱚᱜ ᱦᱟᱠ ᱢᱟᱠᱮᱢ ᱫᱟᱲᱮ ᱟᱠᱟᱱᱟ, ᱤᱠᱷᱟᱹᱱ ᱟᱢ ᱵᱟᱵᱟ ᱫᱚᱭ ᱦᱟᱲᱟᱢ ᱟᱠᱟᱱᱟ᱾ ᱪᱮᱫ ᱠᱟᱹᱢᱤ ᱨᱮᱪᱚ ᱟᱢ ᱵᱟᱭ ᱜᱚᱲᱚ ᱫᱟᱲᱮᱭᱟᱢ ᱠᱟᱱᱟ, ᱵᱟᱠᱷᱟᱱ ᱵᱟᱭ ᱜᱚᱲᱚᱣᱟᱢ ᱠᱟᱱᱟ, ᱵᱟᱭ ᱜᱚᱲᱚᱣᱟᱢ ᱜᱮᱭᱟ᱾ ᱚᱱᱠᱟᱢ ᱠᱟᱹᱢᱤ ᱠᱟᱱ ᱠᱷᱟᱱ ᱢᱟ, ᱵᱟᱹᱲᱤᱡ ᱞᱮᱠᱟᱢ ᱠᱟᱹᱢᱤ ᱠᱷᱟᱱ ᱢᱟ ᱵᱟᱭ ᱜᱚᱲᱚᱣᱟᱢ ᱜᱮᱭᱟ ᱪᱮ? ᱡᱩᱫᱤ ᱵᱟᱭ ᱜᱚᱲᱚᱣᱟᱢ ᱠᱟᱱᱟ, ᱢᱮᱱᱟᱢ, "ᱤᱧ ᱵᱟᱹᱧ ᱟᱛᱟᱨᱮᱭᱟ᱾" ᱡᱚᱠᱷᱚᱱ ᱟᱢ ᱵᱟᱵᱟ ᱚᱱᱟ ᱠᱷᱟᱹᱛᱤᱨᱮᱢ ᱟᱛᱟᱨᱮᱭᱟ, ᱮᱱᱠᱷᱟᱱ ᱟᱢ ᱛᱤᱱᱟᱹᱜ ᱢᱟᱨᱟᱝ ᱵᱤᱴᱞᱟᱹ ᱟᱠᱟᱱᱟᱢ, ᱚᱱᱟ ᱢᱟ ᱡᱟᱹᱛᱤ ᱨᱮᱱ ᱦᱚᱲ ᱟᱨ ᱵᱟᱝ ᱥᱟᱶᱛᱟ ᱨᱮᱱ ᱦᱚᱲ ᱜᱮᱠᱚ ᱞᱟᱹᱭᱟ᱾ ᱛᱤᱱᱟᱹᱜ ᱢᱟᱨᱟᱝ ᱵᱤᱴᱞᱟᱹ, ᱚᱱᱟ ᱦᱚᱸ ᱨᱮᱦᱮᱫ ᱵᱮᱴᱚᱞ, ᱨᱮᱦᱮᱫ ᱵᱤᱴᱞᱟᱹ ᱟᱠᱟᱱᱟᱢ᱾ ᱵᱟᱥᱴᱟᱨᱰ ᱥᱳᱥᱟᱭᱴᱤ ᱨᱮᱱ ᱦᱚᱲ ᱞᱮᱠᱟ᱾ ᱪᱮ ᱟᱯᱮᱭᱟᱜ ᱜᱟᱶᱛᱟ ᱫᱚ ᱵᱟᱥᱴᱟᱨᱰ ᱜᱟᱶᱛᱟ ᱠᱟᱱᱟ? ᱟᱨᱮ ᱵᱟᱵᱟ, ᱤᱧᱟᱹᱜ ᱨᱚᱲ ᱨᱮᱱᱟᱝ ᱢᱚᱨᱢᱚ ᱵᱟᱲᱟᱭ ᱠᱟᱛᱮ, ᱤᱧᱟᱹᱜ ᱵᱷᱚᱭᱮᱥ ᱟᱸᱡᱚᱢ ᱠᱟᱛᱮ ᱦᱚᱭᱛᱳ ᱟᱢᱮᱢ ᱨᱟᱹᱜᱤᱜᱼᱟ, ᱵᱟᱠᱷᱟᱱᱮᱢ ᱟᱹᱲᱤᱥᱚᱜᱼᱟ, ᱚᱱᱟ ᱢᱟ ᱵᱷᱟᱹᱜᱤ ᱞᱮᱠᱟᱧ ᱵᱟᱲᱟᱭᱟ᱾ ᱤᱠᱷᱟᱹᱱ ᱚᱱᱟ ᱠᱟᱛᱷᱟ ᱨᱮᱱᱟᱝ ᱢᱚᱨᱢᱚ ᱛᱮᱫ, ᱠᱟᱛᱷᱟ ᱨᱮᱱᱟᱝ ᱡᱟᱭ ᱛᱮᱫ ᱫᱚ ᱦᱟᱛᱟᱝ ᱨᱮᱫᱚ ᱵᱟᱢ ᱤᱫᱤ ᱵᱤᱰᱟᱹᱣᱟ᱾ ᱱᱚᱞᱮᱡᱽ ᱢᱮᱱᱟᱜ ᱨᱮᱥᱮᱫ ᱫᱚ ᱚᱱᱟ ᱦᱟᱛᱟᱝ ᱨᱮ ᱵᱤᱪᱟᱹᱨ ᱞᱟᱹᱜᱤᱫ ᱦᱚᱸ ᱱᱚᱞᱮᱡᱽ ᱢᱮᱱᱟᱜ ᱨᱮᱥᱮᱫ ᱫᱚ᱾ ᱮ ᱵᱷᱟᱹᱭ, ᱩᱭᱦᱟᱹᱨ ᱫᱚᱨᱠᱟᱨᱚᱜ ᱠᱟᱱᱟ᱾ ᱟᱯᱮᱭᱟᱜ ᱪᱮᱫ ᱠᱟᱹᱢᱤ ᱦᱚᱲ ᱵᱟᱠᱚ ᱠᱩᱥᱤᱭᱟᱜ ᱠᱟᱱᱟ? ᱪᱮᱫ ᱠᱷᱟᱹᱛᱤᱨ ᱦᱚᱲ ᱵᱟᱠᱚ ᱯᱟᱸᱡᱟ ᱠᱟᱱᱟ? ᱫᱷᱚᱨᱚᱢ ᱟᱠᱷᱲᱟ ᱛᱟᱞᱟᱨᱮ ᱞᱟᱜᱽᱬᱮ ᱮᱱᱮᱡ ᱢᱮ, ᱡᱩᱫᱤ ᱪᱮᱦᱨᱟᱢ ᱥᱮᱨᱮᱧᱟ, ᱩᱱᱠᱩ ᱮᱱᱮᱡ ᱠᱩᱲᱤ ᱠᱚ ᱛᱮᱞᱟ ᱠᱚ ᱨᱮᱯᱮᱡᱼᱟ, "ᱤᱧᱤᱧ ᱛᱮᱞᱟᱭᱟ", ᱦᱟᱹᱱᱤ ᱢᱮᱱᱟ, "ᱤᱧᱤᱧ ᱛᱮᱞᱟᱭᱟ", ᱟᱵᱚ ᱵᱚ ᱛᱮᱞᱟᱭᱟ, ᱛᱮᱞᱟ ᱠᱚ ᱨᱮᱯᱮᱡᱼᱟ᱾ ᱪᱮᱠᱟᱛᱮ? ᱪᱮᱦᱨᱟᱢ ᱥᱮᱨᱮᱧᱟ᱾ ᱪᱮᱦᱨᱟ ᱛᱩᱢᱫᱟᱜ ᱴᱟᱢᱟᱠ ᱨᱩ ᱮᱱᱮᱡ ᱜᱷᱩᱲᱤ ᱜᱷᱚᱱᱴᱟ ᱵᱷᱟᱹᱜᱤ ᱞᱮᱠᱟ ᱨᱩᱭ ᱢᱮ, ᱡᱚᱢᱚᱠ ᱡᱚᱢᱠᱟᱣ ᱢᱮ, ᱡᱚᱛᱚ ᱜᱮᱠᱚ ᱢᱮᱱᱟ, "ᱤᱧᱤᱧ ᱟᱹᱭᱩᱨᱟ, ᱤᱧ ᱦᱚᱧ ᱮᱱᱮᱡᱼᱟ᱾" ᱮᱴᱟᱜ ᱮᱱᱮᱡ ᱠᱷᱚᱱᱟᱜ, ᱮᱴᱟᱜ ᱮᱱᱮᱡ ᱢᱟᱰᱮᱨ ᱠᱷᱚᱱᱟᱜ ᱫᱟᱹᱲ ᱦᱮᱡ ᱠᱟᱛᱮ ᱟᱢᱟᱜ ᱢᱟᱰᱮᱨ ᱨᱮᱠᱚ ᱥᱟᱵᱚᱜᱼᱟ᱾ ᱚᱱᱟ ᱫᱚ ᱵᱟᱢ ᱴᱷᱤᱠᱟᱹ ᱫᱟᱲᱮᱭᱟᱜ ᱠᱟᱱ ᱫᱚ᱾ ᱟᱢᱟᱜ ᱮᱱᱮᱡ ᱢᱟᱰᱮᱨ ᱠᱷᱚᱱᱟᱜ ᱦᱚᱲ ᱠᱚ ᱵᱷᱤᱸᱜᱲᱟᱹᱣ ᱠᱟᱛᱮ ᱮᱴᱟᱜ ᱢᱟᱰᱮᱨ ᱛᱮᱠᱚ ᱪᱟᱞᱟᱜ ᱠᱟᱱᱟ᱾ ᱚᱱᱟ ᱫᱚᱢ ᱴᱷᱤᱠᱟᱹ ᱫᱟᱲᱮᱭᱟᱜ ᱠᱟᱱᱟ ᱪᱮᱫ ᱠᱷᱟᱹᱛᱤᱨ ᱠᱚ ᱮᱱᱮᱡ ᱠᱚ ᱵᱷᱤᱸᱜᱲᱟᱹᱜ ᱠᱟᱱᱟ ᱢᱮᱱᱛᱮ ᱤᱧᱟᱹᱜ ᱢᱟᱰᱮᱨ ᱠᱷᱚᱱ? ᱟᱫᱚ ᱢᱮᱱᱟ, ᱡᱟᱦᱟᱸᱭ ᱠᱚ ᱮᱱᱮᱡ ᱠᱚ ᱢᱟᱰᱮᱨ ᱠᱚ, ᱤᱧᱟᱹᱜ ᱮᱱᱮᱡ ᱢᱟᱰᱮᱨ ᱠᱷᱚᱱ ᱠᱚ ᱵᱷᱤᱸᱜᱲᱟᱹᱜᱼᱟ, ᱩᱱᱠᱩ ᱫᱚᱧ ᱟᱛᱟᱨ ᱠᱚᱣᱟ, ᱩᱱᱠᱩ ᱫᱚᱧ ᱫᱟᱞ ᱠᱚᱣᱟ᱾ ᱮᱭᱟ ᱠᱚᱠᱞᱚ, ᱟᱢ ᱥᱩᱢᱩᱝ ᱜᱮ ᱟᱛᱟᱨᱮᱢ ᱵᱟᱲᱟᱭ ᱛᱮ? ᱦᱮᱸ? ᱪᱮ ᱟᱢ ᱥᱩᱢᱩᱝ ᱜᱮ ᱫᱟᱫᱟᱞᱮᱢ ᱵᱟᱲᱟᱭᱟ? ᱟᱨᱦᱚᱸ ᱪᱮᱫ ᱮᱢ ᱢᱮᱱᱟ, ᱟᱛᱟᱨ ᱞᱮᱠᱚ ᱠᱷᱟᱱ ᱢᱟ ᱪᱮᱫ ᱨᱤᱭᱮᱠᱥᱚᱱ ᱦᱩᱭᱩᱜᱼᱟ? ᱟᱢ ᱠᱚ ᱯᱤᱴᱟᱹᱣ ᱞᱮᱱᱠᱷᱟᱱ ᱪᱮᱫ ᱨᱤᱭᱮᱠᱥᱚᱱ ᱦᱩᱭᱩᱜᱼᱟ? ᱟᱢ ᱠᱚ ᱛᱷᱟᱯᱚᱲ ᱞᱮᱱᱠᱷᱟᱱ ᱪᱮᱫ ᱨᱤᱭᱮᱠᱥᱚᱱ ᱦᱩᱭᱩᱜᱼᱟ? ᱫᱷᱚᱨᱚᱢ ᱟᱠᱷᱲᱟ ᱛᱟᱞᱟᱨᱮ ᱠᱷᱩᱱᱴᱤ ᱨᱮ ᱛᱚᱞ ᱴᱷᱤᱠ ᱠᱟᱛᱮ ᱠᱚ ᱯᱤᱴᱟᱹᱣ ᱢᱮ ᱠᱷᱟᱱ ᱟᱢᱟᱜ ᱪᱮᱫ ᱨᱤᱭᱮᱠᱥᱚᱱ ᱦᱩᱭᱩᱜᱼᱟ? ᱨᱤᱭᱮᱠᱥᱚᱱ ᱦᱩᱭᱩᱜᱼᱟ᱾ ᱚᱠᱟ ᱞᱮᱠᱟᱱ ᱨᱤᱭᱮᱠᱥᱚᱱ ᱦᱩᱭᱩᱜᱼᱟ? ᱧᱮᱞ ᱥᱟᱱᱟᱭᱮᱫ ᱢᱮ ᱠᱷᱟᱱ ᱚᱱᱟ ᱚᱠᱛᱚ ᱛᱟᱺᱜᱤ ᱠᱟᱜ ᱢᱮ᱾ ᱟᱢᱟᱜ ᱠᱟᱹᱢᱤ ᱠᱟᱹᱨᱫᱷᱟᱹᱱᱤ ᱠᱷᱟᱹᱛᱤᱨ ᱛᱮᱜᱮ ᱚᱱᱟ ᱨᱤᱭᱮᱠᱥᱚᱱ ᱫᱚᱢ ᱧᱮᱞᱟ᱾ ᱵᱟᱠᱷᱟᱱ ᱟᱢ ᱫᱚ ᱚᱠᱚᱭ ᱦᱚᱸ ᱵᱟᱠᱚ ᱟᱹᱲᱤᱥᱟᱢ ᱠᱟᱱᱟ, ᱚᱠᱚᱭ ᱦᱚᱸ ᱛᱟᱢ ᱫᱩᱥᱢᱟᱹᱱᱤ ᱫᱚ ᱵᱟᱹᱱᱩᱜ ᱠᱚᱣᱟ᱾ ᱞᱮᱠᱤᱱ ᱟᱢ ᱜᱮ ᱵᱚᱲᱦᱮᱢ ᱪᱮᱥᱴᱟᱭᱮᱫᱼᱟ, ᱪᱮᱫ ᱞᱮᱠᱟ ᱨᱮ ᱤᱧ ᱨᱮᱱ ᱦᱚᱲ ᱠᱚ ᱫᱩᱥᱢᱟᱹᱱᱤᱜᱼᱟ, ᱵᱚᱲᱦᱮᱢ ᱨᱤᱠᱟᱹᱭᱮᱫᱼᱟ, ᱵᱚᱲᱦᱮ᱾ ᱟᱨ ᱥᱟᱞᱠᱷᱟᱱ ᱢᱩᱨᱢᱩ ᱜᱚᱢᱠᱮ ᱫᱚ ᱩᱱᱟᱹᱜ ᱡᱳᱨᱮ ᱠᱚᱠᱞᱚᱣᱟ, ᱫᱤᱥᱚᱢ ᱠᱚᱠᱞᱚ ᱢᱮᱱ ᱜᱟᱱᱚᱜᱼᱟ, ᱫᱤᱥᱚᱢ ᱜᱚᱢᱠᱮ ᱫᱚ ᱵᱟᱝᱟ, ᱫᱤᱥᱚᱢ ᱠᱚᱠᱞᱚ, ᱵᱟᱠᱷᱟᱱ ᱫᱤᱥᱚᱢ ᱜᱚᱫᱷᱚ᱾ ᱥᱟᱞᱠᱷᱟᱱ ᱢᱩᱨᱢᱩ ᱫᱚ ᱦᱩᱭᱩᱜ ᱠᱟᱱᱟ ᱫᱤᱥᱚᱢ ᱜᱚᱫᱷᱚ᱾ ᱟᱨᱮ ᱵᱟ, ᱥᱟᱞᱠᱷᱟᱱ ᱢᱩᱨᱢᱩ ᱜᱚᱢᱠᱮ ᱛᱤᱠᱤᱱ ᱤᱞᱮᱠᱥᱚᱱ ᱨᱮᱠᱤᱱ ᱛᱤᱸᱜᱩᱱᱟ, ᱨᱟᱡᱽᱱᱤᱛᱤᱭᱮᱫᱼᱟ ᱠᱤᱱ, ᱢᱚᱱᱛᱨᱤ ᱥᱟᱱᱟ ᱟᱠᱟᱫ ᱠᱤᱱᱟ, ᱮᱢᱯᱤ ᱥᱟᱱᱟ ᱟᱠᱟᱫ ᱠᱤᱱᱟ, ᱨᱟᱡᱽᱜᱟᱹᱫᱤ ᱨᱮ ᱫᱩᱲᱩᱵ ᱥᱟᱱᱟ ᱠᱮᱫ ᱠᱤᱱᱟ ᱥᱤᱨᱟᱹ ᱢᱚᱱᱛᱨᱤ ᱞᱟᱹᱜᱤᱫ᱾ ᱱᱤᱛ ᱠᱷᱚᱱ ᱜᱮ ᱟᱢᱟᱜ ᱚᱱᱟ ᱜᱨᱟᱣᱩᱱᱰ ᱮᱢ ᱪᱟᱵᱟᱭᱮᱢ ᱨᱤᱠᱟᱹᱭᱟ ᱪᱮᱫᱟᱜ? ᱵᱟᱢ ᱴᱷᱤᱠᱟᱹ ᱫᱟᱲᱮᱭᱟᱜ ᱠᱟᱱᱟ ᱟᱢᱨᱮᱱ ᱠᱮᱰᱟᱨ ᱠᱚ ᱪᱮᱫ ᱠᱚ ᱠᱟᱹᱢᱤ ᱠᱟᱱᱟ, ᱪᱮ ᱟᱢ ᱪᱮᱫ ᱮᱢ ᱢᱮᱛᱟᱣ ᱠᱟᱱᱟ ᱢᱮᱱᱛᱮ᱾ ᱡᱟᱦᱟᱸ ᱛᱤᱱᱟᱹᱜ ᱱᱟᱯᱟᱭ ᱦᱚᱲ ᱠᱚ ᱵᱷᱟᱹᱵᱤ ᱞᱮ ᱛᱟᱦᱮᱸᱫ, ᱛᱟᱹᱦᱩ ᱛᱟᱹᱦᱩ ᱠᱚ ᱱᱮᱜᱮᱴᱤᱵᱷᱚᱜ ᱠᱟᱱᱟ᱾ ᱚᱱᱟ ᱩᱭᱦᱟᱹᱨ ᱫᱚᱨᱠᱟᱨᱚᱜ ᱠᱟᱱᱟ᱾ ᱢᱟᱹᱡᱷᱤ ᱯᱟᱨᱟᱱᱤᱠ, ᱢᱟᱹᱡᱷᱤ ᱱᱟᱭᱠᱮ ᱠᱚᱢᱟᱢ ᱟᱛᱟᱨ ᱠᱮᱫ ᱠᱚᱣᱟ, ᱢᱟᱹᱡᱷᱤ ᱯᱟᱨᱜᱟᱱᱟ ᱠᱚᱢ ᱫᱚᱥ ᱠᱮᱫ ᱠᱚᱣᱟ, ᱩᱱᱠᱩ ᱫᱚᱠᱚ ᱪᱳᱨ ᱠᱟᱱᱟ ᱠᱚ, ᱰᱟᱠᱟᱭᱛ ᱠᱟᱱᱟ ᱠᱚ, ᱜᱩᱱᱰᱟᱹ ᱠᱟᱱᱟ ᱠᱚ, ᱢᱟᱣᱟᱞᱤ ᱠᱟᱱᱟ ᱠᱚ, ᱴᱮᱨᱚᱨᱤᱥᱴ ᱠᱟᱱᱟ ᱠᱚ᱾ ᱟᱨᱦᱚᱸ ᱩᱱᱠᱩ ᱦᱟᱛᱣᱟᱭᱮᱫ ᱠᱚᱣᱟ᱾ ᱡᱩᱫᱤ ᱟᱢᱟᱜ ᱠᱟᱹᱢᱤ ᱠᱟᱹᱨᱫᱷᱟᱹᱱᱤ ᱧᱮᱞᱛᱮ ᱵᱟᱝ ᱠᱚ ᱠᱩᱥᱤᱭᱟᱜ ᱠᱟᱱᱟ, ᱵᱟᱠᱚ ᱥᱩᱨᱩᱜ ᱠᱟᱱᱟ, ᱚᱱᱟ ᱢᱮᱱᱟ ᱟᱨᱦᱚᱸᱧ ᱟᱛᱟᱨ ᱠᱚᱣᱟ᱾ ᱚᱱᱟ ᱵᱚᱫᱚᱞ ᱫᱚ ᱵᱟᱹᱵᱩ ᱟᱢ ᱜᱮ ᱥᱩᱥᱟᱭᱤᱰ ᱢᱮᱥᱮ, ᱟᱢ ᱵᱟᱠᱚ ᱯᱟᱸᱡᱟᱭᱮᱫ ᱢᱮ, ᱥᱩᱥᱟᱭᱤᱰ ᱢᱮ ᱵᱟᱥ᱾ ᱡᱟᱦᱟᱸ ᱜᱮ ᱥᱮᱸᱜᱮᱞ ᱨᱮ ᱢᱮᱱᱟᱜ ᱟᱠᱟᱫ ᱯᱮ, ᱟᱯᱮ ᱯᱮ ᱠᱷᱚᱡᱽ, ᱟᱯᱮ ᱡᱚᱠᱷᱚᱱ ᱯᱮ ᱱᱚᱣᱟ ᱨᱩᱞ ᱯᱮ ᱢᱮᱱᱮᱫᱼᱟ, ᱡᱟᱦᱟᱸᱭ ᱢᱟᱹᱡᱷᱤ ᱵᱟᱠᱚ ᱥᱩᱨᱩᱜ ᱠᱟᱱᱟ ᱵᱚ ᱟᱛᱟᱨ ᱠᱚᱣᱟ, ᱛᱚ ᱟᱯᱮ ᱢᱟᱲᱟᱝ ᱥᱩᱥᱟᱭᱤᱰ ᱯᱮ, ᱟᱯᱮ ᱢᱟᱲᱟᱝ ᱥᱩᱥᱟᱭᱤᱰ ᱯᱮ, ᱮᱱᱠᱷᱟᱱ ᱴᱷᱤᱠᱚᱜᱼᱟ᱾ ᱪᱮᱠᱟᱛᱮ? ᱟᱯᱮ ᱠᱚᱯᱮ ᱪᱟᱵᱟ ᱞᱮᱱᱠᱷᱟᱱ ᱱᱟᱣᱟ ᱠᱚᱠᱚ ᱵᱮᱱᱟᱣᱟ, ᱩᱱᱠᱩ ᱫᱚ ᱱᱟᱯᱟᱭ ᱠᱟᱹᱢᱤ ᱠᱚ ᱠᱚᱨᱟᱣ ᱫᱟᱲᱮᱭᱟᱜᱼᱟ᱾ ᱫᱩᱠ ᱵᱩᱡᱷᱟᱹᱜᱼᱟ ᱱᱚᱣᱟ ᱢᱮᱢᱮᱱ ᱦᱚᱸ, ᱪᱮᱫᱟᱜ ᱪᱮ ᱡᱚᱛᱚ ᱦᱚᱲ ᱜᱮ ᱱᱚᱣᱟ ᱫᱤᱥᱚᱢ ᱨᱮ ᱱᱟᱯᱟᱭ ᱨᱮᱵᱚ ᱛᱟᱦᱮᱱ ᱢᱟ, ᱵᱟᱵᱚᱱ ᱦᱤᱯᱤᱥᱟᱹᱦᱟ, ᱵᱟᱵᱚᱱ ᱟᱹᱯᱟᱹᱲᱤᱥᱟ, ᱥᱩᱠ ᱥᱩᱞᱩᱠ ᱵᱚᱱ ᱛᱟᱦᱮᱱᱟ, ᱥᱟᱯᱟᱵ ᱛᱤ ᱵᱚᱱ ᱛᱟᱦᱮᱱᱟ, ᱢᱤᱫ ᱦᱚᱨ ᱛᱮᱵᱚᱱ ᱛᱟᱲᱟᱢᱟ᱾ ᱱᱤᱛᱚᱜ ᱡᱟᱦᱟᱸ ᱞᱮᱠᱟᱛᱮ ᱥᱚᱨᱠᱟᱨ ᱵᱚᱱ ᱦᱤᱞᱟᱹᱣ ᱜᱚᱫ ᱟᱠᱟᱫᱮ ᱠᱷᱟᱱ, ᱟᱯᱮ ᱦᱟᱱᱮ ᱢᱟᱹᱡᱷᱤ ᱯᱟᱨᱜᱟᱱᱟ ᱠᱟᱛᱷᱟ ᱯᱮ ᱮᱦᱚᱵ ᱠᱮᱜᱼᱟ, ᱢᱟᱹᱡᱷᱤ ᱯᱟᱨᱟᱱᱤᱠ ᱯᱟᱨᱜᱟᱱᱟ ᱠᱚᱵᱚ ᱟᱛᱟᱨ ᱠᱚᱣᱟ ᱵᱚᱱ, ᱪᱮᱠᱟ ᱠᱚᱣᱟ ᱵᱚᱱ, ᱱᱚᱣᱟ ᱢᱤᱫᱴᱟᱝ ᱪᱮᱫ ᱱᱤᱛᱤ ᱛᱟᱯᱮ? ᱛᱚ ᱤᱧ ᱫᱚ ᱢᱟᱹᱡᱷᱤ ᱯᱟᱨᱜᱟᱱᱟ ᱠᱚ ᱡᱳᱨᱛᱤ ᱟᱛᱮ ᱱᱚᱣᱟ ᱜᱤᱧ ᱢᱮᱛᱟ ᱯᱮ ᱛᱟᱵᱚᱱᱟ, ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱜᱤᱧ ᱱᱮᱦᱚᱨᱮᱫ ᱯᱮᱭᱟ, ᱢᱟᱹᱡᱷᱤ ᱠᱚ, ᱯᱟᱨᱟᱱᱤᱠ ᱠᱚ, ᱱᱟᱭᱠᱮ ᱠᱚ, ᱜᱚᱰᱮᱛ ᱠᱚ, ᱯᱟᱨᱜᱟᱱᱟ ᱠᱚ, ᱟᱯᱮ ᱱᱩᱠᱩ ᱟᱯᱮ ᱧᱩᱛᱩᱢ ᱛᱮ ᱯᱩᱛᱲᱟᱹ ᱥᱮᱸᱜᱮᱞ ᱠᱚ ᱟᱛᱟᱨ ᱠᱮᱫ ᱠᱚ, ᱛᱚᱨᱚᱡ ᱠᱮᱫ ᱠᱚ, ᱟᱯᱮ ᱧᱩᱛᱩᱢ ᱛᱮ ᱟᱠᱚᱣᱟᱜ ᱵᱩᱥᱩᱵ ᱵᱟᱫᱟ ᱠᱚ ᱟᱛᱟᱨ ᱛᱚᱨᱚᱡ ᱢᱟ, ᱟᱠᱚᱣᱟᱜ ᱥᱟᱛᱮ ᱵᱚᱡ ᱠᱟᱛᱮ ᱦᱚᱸᱠᱚ ᱟᱛᱟᱨ ᱢᱟ, ᱪᱮᱫ ᱯᱷᱚᱨᱚᱠ ᱦᱚᱸ ᱵᱟᱭ ᱯᱟᱲᱟᱜᱼᱟ᱾ ᱪᱮᱠᱟᱛᱮ? ᱱᱩᱠᱩᱣᱟᱜ ᱫᱚ ᱠᱟᱹᱢᱤ ᱜᱮ ᱛᱟᱠᱚ ᱚᱱᱟ ᱠᱟᱱᱟ᱾ ᱟᱯᱮ ᱚᱱᱟᱨᱮ ᱟᱞᱚᱯᱮ ᱨᱤᱭᱮᱠᱴᱚᱜᱼᱟ, ᱟᱞᱚᱯᱮ ᱠᱷᱟᱹᱛᱤᱨᱟᱜᱼᱟ᱾ ᱵᱟᱥ, ᱡᱩᱫᱤ ᱩᱱᱠᱩ ᱟᱯᱮ ᱵᱟᱹᱭᱨᱤ ᱞᱮᱠᱟ ᱠᱚ ᱢᱟᱹᱱ ᱯᱮᱭᱟ, ᱮᱱᱠᱷᱟᱱ ᱟᱯᱮ ᱫᱚ ᱩᱱᱠᱩ ᱫᱚ ᱵᱚᱭᱦᱟ ᱞᱮᱠᱟ ᱢᱟᱹᱱ ᱮᱢᱟ ᱠᱚᱯᱮ᱾ ᱡᱟᱦᱟᱸᱭ ᱥᱮᱸᱜᱮᱞ ᱚᱵᱷᱤᱡᱟᱱ ᱠᱚᱲᱟ ᱠᱚ, ᱠᱩᱲᱤ ᱠᱚ ᱟᱯᱮ ᱵᱟᱹᱭᱨᱤ ᱞᱮᱠᱟ ᱢᱟᱹᱱ ᱠᱚ ᱮᱢᱟ ᱯᱮᱭᱟ, ᱟᱯᱮ ᱫᱚ ᱵᱚᱭᱦᱟ ᱞᱮᱠᱟ ᱢᱟᱹᱱ ᱮᱢᱟ ᱠᱚᱯᱮ᱾ ᱟᱨ ᱡᱮᱢᱚᱱ ᱡᱟᱹᱛᱤ ᱨᱮᱭᱟᱜ ᱠᱟᱹᱢᱤ ᱨᱮ ᱠᱟᱹᱴᱤᱡ ᱦᱚᱸ ᱵᱚᱦᱚᱜ ᱟᱞᱚᱯᱮ ᱵᱟᱹᱲᱤᱡ ᱛᱟᱵᱚᱱᱟ, ᱟᱞᱚᱯᱮ ᱴᱚᱞᱚᱢᱚᱞᱚᱜ ᱛᱟᱵᱚᱱᱟ, ᱢᱚᱱᱮ ᱟᱞᱚᱯᱮ ᱵᱤᱪᱷᱳᱠ ᱛᱟᱵᱚᱱᱟ, ᱟᱞᱚᱯᱮ ᱵᱟᱹᱲᱤᱡ ᱛᱟᱵᱚᱱᱟ᱾ ᱪᱮᱠᱟᱛᱮ? ᱟᱠᱚᱣᱟᱜ ᱫᱚ ᱜᱟᱶᱛᱟ ᱜᱮ ᱚᱱᱟ ᱠᱟᱱ ᱛᱟᱠᱚᱣᱟ᱾ ᱪᱮᱠᱟᱛᱮ? ᱢᱟᱹᱡᱷᱤ ᱯᱟᱨᱜᱟᱱᱟ ᱫᱚ ᱦᱩᱭᱩᱜ ᱠᱟᱱᱟ ᱢᱤᱫᱴᱟᱝ ᱵᱮᱵᱚᱥᱛᱷᱟ, ᱟᱨ ᱟᱠᱚᱣᱟᱜ ᱫᱚ ᱦᱩᱭᱩᱜ ᱠᱟᱱᱟ ᱥᱚᱝᱥᱛᱷᱟ᱾ ᱥᱚᱝᱥᱛᱷᱟ ᱟᱨ ᱵᱮᱵᱚᱥᱛᱷᱟ ᱫᱚ ᱟᱹᱰᱤ ᱚᱨᱚᱠ ᱯᱷᱚᱨᱚᱠᱟ, ᱟᱠᱟᱥ ᱯᱟᱛᱟᱞ ᱰᱤᱯᱷᱟᱨᱮᱱᱥ᱾ ᱱᱚᱣᱟ ᱨᱮᱭᱟᱜ ᱛᱟᱯᱮ ᱢᱚᱨᱢᱚ ᱵᱩᱡᱷᱟᱹᱣ ᱛᱟᱵᱚᱱ ᱢᱟ᱾ ᱟᱵᱚᱨᱮᱱ ᱦᱚᱲ ᱟᱞᱚᱯᱮ ᱵᱟᱹᱲᱤᱡᱚᱜᱼᱟ᱾ ᱟᱨ ᱱᱚᱣᱟᱧ ᱢᱮᱱ ᱠᱚᱜ ᱠᱟᱱᱟ, ᱡᱩᱫᱤ ᱢᱮᱱ ᱫᱚᱦᱚ ᱠᱟᱜ ᱠᱟᱱᱟ, ᱢᱟᱹᱡᱷᱤ, ᱱᱟᱭᱠᱮ, ᱯᱟᱨᱟᱱᱤᱠ ᱠᱚ ᱟᱯᱮ ᱱᱚᱝᱠᱟ ᱠᱚ ᱟᱹᱲᱤᱥ ᱟᱯᱮ ᱠᱟᱱᱟ, ᱢᱟᱱᱮ ᱟᱨᱦᱚᱸ ᱱᱩᱠᱩ ᱫᱚ ᱥᱟᱛ ᱜᱮ ᱟᱞᱚᱯᱮ ᱮᱢᱟ ᱠᱚᱣᱟ, ᱮᱠᱫᱚᱢ ᱥᱟᱛ ᱟᱞᱚᱯᱮ ᱮᱢᱟ ᱠᱚᱣᱟ᱾ ᱫᱚᱨᱠᱟᱨ ᱯᱟᱲᱟᱜ ᱠᱷᱟᱱ ᱟᱹᱛᱩ ᱦᱚᱸ ᱟᱞᱚᱯᱮ ᱵᱚᱞᱚ ᱦᱚᱪᱚ ᱟᱠᱚᱣᱟ᱾ ᱢᱟ ᱮᱱᱠᱷᱟᱱ ᱡᱚᱦᱟᱨ᱾